ᱜᱟᱛᱮ ᱠᱚ, ᱫᱷᱟᱹᱨᱛᱤ ᱨᱮ ᱱᱤᱛᱚᱜ ᱮᱢᱚᱱ ᱢᱤᱫᱴᱟᱝ ᱥᱤᱪᱩᱭᱮᱥᱚᱱ ᱛᱮᱭᱟᱨ ᱟᱠᱟᱱᱟ, ᱢᱤᱰᱤᱭᱟ, ᱱᱤᱭᱩᱡᱽ, ᱠᱨᱤᱭᱮᱴᱚᱨ ᱥᱟᱱᱟᱢ ᱠᱚᱜᱮ ᱠᱚ ᱞᱟᱹᱭ ᱮᱫᱟ ᱣᱟᱨᱞᱰ ᱣᱟᱨ 3 ᱥᱴᱟᱨᱴ ᱮᱱᱟ᱾ ᱯᱟᱨᱚᱢᱮᱱ 28 ᱚᱯᱷ ᱯᱷᱮᱵᱽᱨᱩᱣᱟᱨᱤ 2026 ᱦᱤᱞᱳᱜ ᱟᱢᱮᱨᱤᱠᱟ ᱟᱨ ᱤᱥᱨᱟᱭᱮᱞ ᱵᱟᱱᱟᱨ ᱫᱤᱥᱚᱢ ᱢᱮᱥᱟ ᱠᱟᱛᱮ ᱤᱨᱟᱱ ᱪᱮᱛᱟᱱ ᱮᱴᱟᱠ ᱞᱮᱫᱟ ᱠᱚ᱾ ᱱᱚᱣᱟ ᱮᱴᱟᱠ ᱨᱮ ᱤᱨᱟᱱ ᱨᱮᱱ ᱥᱩᱯᱨᱤᱢ ᱞᱤᱰᱟᱨ ᱠᱷᱟᱢᱮᱱᱤ ᱠᱚ ᱜᱚᱡ ᱟᱠᱟᱫᱮᱭᱟ᱾ ᱱᱚᱣᱟ ᱮᱴᱟᱠ ᱠᱤᱪᱷᱩ ᱜᱷᱚᱱᱴᱟ ᱛᱟᱭᱚᱢ ᱜᱮ ᱤᱨᱟᱱ ᱨᱮᱵᱷᱩᱞᱩᱥᱚᱱᱟᱨᱤ ᱜᱟᱨᱰ ᱠᱚᱨᱯᱳᱨᱮᱥᱚᱱ ᱨᱤᱴᱮᱞᱤᱭᱮᱥᱚᱱ ᱠᱚ ᱠᱚᱨᱟᱣ ᱞᱮᱫ ᱛᱟᱦᱮᱱᱟ᱾ ᱨᱤᱴᱮᱞᱤᱭᱮᱥᱚᱱ ᱨᱮ ᱱᱩᱠᱩ ᱮᱢᱚᱱ ᱢᱤᱫᱴᱟᱝ ᱡᱤᱱᱤᱥ ᱠᱚ ᱠᱚᱨᱟᱣ ᱠᱟᱫᱟ, ᱡᱟᱦᱟᱸ ᱫᱚ ᱚᱠᱚᱭ ᱦᱚᱸ ᱩᱭᱦᱟᱹᱨ ᱵᱷᱟᱵᱽᱱᱟ ᱛᱮᱜᱮ ᱵᱟᱝ ᱠᱚ ᱧᱟᱢ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱤᱨᱟᱱ ᱦᱚᱨᱢᱩᱡᱽ ᱯᱨᱚᱱᱟᱞᱤ ᱠᱚ ᱵᱚᱱᱫᱚ ᱟᱠᱟᱫᱟ᱾ ᱦᱚᱨᱢᱩᱡᱽ ᱫᱚ ᱮᱢᱚᱱ ᱢᱤᱫᱴᱟᱝ ᱫᱟᱜ ᱰᱟᱦᱟᱨ ᱠᱟᱱᱟ, ᱡᱟᱦᱟᱸ ᱞᱮᱠᱟᱛᱮ ᱫᱷᱟᱹᱨᱛᱤ ᱨᱮᱱᱟᱜ ᱯᱨᱟᱭ 20 ᱢᱤᱞᱤᱭᱚᱱ ᱵᱮᱨᱮᱞ ᱠᱨᱩᱰ ᱚᱭᱮᱞ ᱦᱟᱱᱛᱮ ᱱᱟᱛᱮ᱾ ᱫᱷᱟᱹᱨᱛᱤ ᱨᱮᱱᱟᱜ ᱡᱟᱦᱟᱸ ᱛᱤᱱᱟᱹᱜ ᱱᱮᱪᱟᱨᱟᱞ ᱜᱮᱥ ᱢᱮᱱᱟᱜᱼᱟ, ᱚᱱᱟ ᱨᱮᱱᱟᱜ ᱮᱨᱟᱣᱩᱱᱰ 20% ᱱᱚᱣᱟ ᱰᱟᱦᱟᱨ ᱛᱮᱜᱮ ᱢᱟᱨᱟᱝ ᱢᱟᱨᱟᱝ ᱫᱟᱜ ᱡᱟᱦᱟᱡᱽ ᱛᱮᱠᱚ ᱴᱨᱟᱱᱥᱯᱳᱨᱴᱟ᱾ 2018 ᱥᱟᱞ ᱨᱮᱱᱟᱜ ᱢᱤᱫᱴᱟᱝ ᱨᱤᱥᱟᱨᱪ ᱠᱷᱚᱱ ᱧᱟᱢ ᱟᱠᱟᱱᱟ, ᱦᱚᱨᱢᱩᱡᱽ ᱰᱟᱦᱟᱨ ᱛᱮ ᱫᱤᱱᱟᱹᱢ 1.5 ᱵᱤᱞᱤᱭᱚᱱ ᱜᱮᱥ ᱟᱨ ᱥᱩᱱᱩᱢ ᱮᱢᱟᱱ ᱮᱢᱟᱱ ᱠᱚ ᱴᱨᱟᱱᱥᱯᱳᱨᱴᱟ᱾ ᱛᱮᱦᱮᱧ ᱨᱮᱱᱟᱜ ᱦᱤᱥᱟᱹᱵ ᱞᱮᱠᱟᱛᱮ ᱯᱨᱟᱭ 3 ᱠᱷᱚᱱ 4 ᱵᱤᱞᱤᱭᱚᱱ ᱦᱩᱭ ᱫᱟᱲᱮᱭᱟᱜᱼᱟ ᱯᱟᱨ ᱰᱮ᱾ ᱱᱚᱣᱟ ᱠᱷᱟᱹᱛᱤᱨ ᱦᱚᱨᱢᱩᱡᱽ ᱰᱟᱦᱟᱨ ᱫᱚ ᱟᱹᱰᱤ ᱤᱢᱯᱚᱨᱴᱮᱱᱴ ᱜᱮᱭᱟ ᱫᱷᱟᱹᱨᱛᱤ ᱨᱮᱱᱟᱜ ᱤᱠᱳᱱᱚᱢᱤ ᱞᱟᱹᱜᱤᱫ᱾ ᱱᱤᱛᱚᱜ ᱟᱹᱰᱤ ᱦᱚᱲ ᱜᱮᱵᱚᱱ ᱢᱮᱱ ᱫᱟᱲᱮᱭᱟᱜᱼᱟ, ᱩᱱᱠᱩ ᱠᱚ ᱛᱟᱯᱟᱢ ᱛᱩᱯᱩᱫ ᱠᱟᱱᱟ, ᱟᱵᱚᱣᱟᱜ ᱫᱚ ᱪᱮᱫ? ᱜᱟᱛᱮ ᱠᱚ, ᱟᱵᱚᱣᱟᱜ ᱫᱤᱥᱚᱢ ᱨᱮ ᱚᱱᱞᱤ 65 ᱠᱷᱚᱱ 70 ᱰᱮᱡ ᱨᱮᱱᱟᱜ ᱜᱮ ᱚᱭᱮᱞ ᱨᱤᱡᱟᱨᱵᱷ ᱛᱟᱦᱮᱱᱟ᱾ ᱫᱤᱥᱚᱢ ᱨᱮᱱᱟᱜ 40% ᱠᱨᱩᱰ ᱚᱭᱮᱞ ᱦᱚᱨᱢᱩᱡᱽ ᱰᱟᱦᱟᱨ ᱛᱮ ᱤᱢᱯᱳᱨᱴᱚᱜᱼᱟ᱾ ᱱᱚᱣᱟ ᱰᱟᱦᱟᱨ ᱜᱮ ᱡᱚᱠᱷᱚᱱ ᱵᱚᱱᱫᱚᱜ ᱠᱟᱱᱟ, ᱫᱮᱱ ᱡᱟᱦᱟᱸ ᱛᱤᱱᱟᱹᱜ ᱡᱚᱢ ᱧᱩ, ᱦᱚᱨᱚᱜ ᱵᱟᱸᱫᱮ, ᱮᱢᱟᱱ ᱮᱢᱟᱱ ᱮᱥᱮᱱᱥᱤᱭᱟᱞ ᱡᱤᱱᱤᱥ ᱠᱚ ᱴᱨᱟᱠ ᱴᱮᱢᱯᱩ ᱛᱮ ᱴᱨᱟᱱᱥᱯᱳᱨᱴᱚᱜ ᱠᱟᱱᱟ, ᱚᱱᱟ ᱠᱚ ᱪᱮᱛᱟᱱ ᱯᱩᱨᱟᱹᱯᱩᱨᱤ ᱤᱢᱯᱮᱠᱴ ᱯᱟᱲᱟᱣ ᱫᱟᱲᱮᱭᱟᱜᱼᱟ᱾ ᱩᱱ ᱫᱚ ᱡᱷᱚᱛᱚ ᱠᱤᱪᱷᱩ ᱨᱮᱱᱟᱜ ᱜᱮ ᱰᱤᱢᱟᱱᱰ ᱡᱟᱹᱥᱛᱤᱜᱼᱟ, ᱥᱟᱯᱞᱟᱭ ᱠᱚᱢ ᱜᱚᱫᱚᱜᱼᱟ, ᱢᱮᱱᱫᱚ ᱡᱷᱚᱛᱚ ᱨᱮᱱᱟᱜ ᱜᱮ ᱫᱟᱢ ᱵᱟᱹᱲᱛᱤ ᱫᱟᱲᱮᱭᱟᱜᱼᱟ᱾ ᱚᱱᱟᱛᱮ ᱱᱟᱦᱟᱜ ᱡᱩᱜᱽ ᱨᱮ ᱜᱩᱞᱤ ᱵᱟᱹᱨᱩᱫ ᱟᱛᱮ ᱞᱟᱹᱲᱦᱟᱹᱭ ᱫᱚ ᱵᱟᱝ ᱞᱟᱹᱠᱛᱤᱭᱟ, ᱟᱨ ᱵᱟᱝᱠᱷᱟᱱ ᱛᱤᱥ ᱪᱚ ᱡᱩᱸᱰᱤ ᱥᱮᱸᱜᱮᱞ ᱟᱵᱚᱣᱟᱜ ᱫᱤᱥᱚᱢ ᱨᱮ ᱵᱚᱞᱚ ᱜᱚᱫᱚᱜᱼᱟ, ᱩᱱ ᱫᱚ ᱰᱤᱨᱮᱠᱴᱞᱤ ᱟᱵᱚ ᱪᱮᱛᱟᱱ ᱤᱢᱯᱮᱠᱴ ᱯᱟᱲᱟᱣ ᱫᱟᱲᱮᱭᱟᱜᱼᱟ᱾